ᱵᱚᱭᱦᱟ ᱟᱨ ᱢᱤᱥᱤ ᱠᱚ, ᱡᱚᱛᱚ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱨᱮ ᱛᱮᱦᱮᱧ ᱟᱯᱮ ᱴᱷᱮᱱ ᱢᱤᱫ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ, ᱡᱟᱦᱟᱸ ᱠᱤ ᱞᱩᱜᱽᱲᱤ ᱠᱚᱯᱮ ᱠᱤᱨᱤᱧᱟ, ᱯᱟᱹᱧᱪᱤ ᱥᱟᱹᱲᱤ ᱠᱚᱯᱮ ᱠᱤᱨᱤᱧᱟ, ᱛᱚ ᱚᱱᱟ ᱨᱮᱱᱟᱜ ᱜᱮ ᱟᱨ ᱢᱤᱫᱴᱤᱡ ᱯᱞᱟᱴᱯᱷᱚᱨᱢ ᱢᱤᱫᱴᱤᱡ ᱦᱮᱡ ᱟᱠᱟᱱᱟ᱾ ᱚᱱᱟ ᱯᱞᱟᱴᱯᱷᱚᱨᱢ ᱠᱷᱚᱱᱟᱜ ᱟᱯᱮ ᱯᱩᱨᱟᱹ ᱤᱡᱤᱞᱤ ᱯᱮ ᱠᱤᱨᱤᱧ ᱠᱮᱭᱟ ᱠᱚᱢ ᱯᱨᱟᱭᱤᱥ ᱛᱮ᱾ ᱚᱠᱟ ᱥᱟᱭᱤᱴ ᱠᱷᱚᱱᱟᱜ ᱡᱮ ᱟᱯᱮ ᱪᱮᱫ ᱞᱮᱠᱟ ᱠᱤᱨᱤᱧᱟᱯᱮ, ᱛᱚ ᱯᱟᱹᱧᱪᱤ ᱥᱟᱹᱲᱤ, ᱯᱷᱩᱴᱟᱹ ᱡᱷᱟᱹᱞᱟᱜ, ᱠᱟᱪᱟ, ᱚᱱᱟ ᱠᱚ ᱡᱚᱛᱚ ᱟᱯᱮ ᱧᱟᱢᱟᱯᱮ ᱱᱚᱣᱟ ᱥᱟᱭᱤᱴ ᱨᱮ, ᱚᱱᱟ ᱠᱚᱢ ᱯᱨᱟᱭᱤᱥ ᱛᱮ᱾ ᱪᱮᱫ ᱠᱟᱱᱟ ᱚᱱᱟ ᱯᱞᱟᱴᱯᱷᱚᱨᱢ ᱟᱨ ᱪᱮᱫ ᱞᱮᱠᱟᱨᱮ ᱟᱯᱮ ᱚᱱᱟ ᱯᱞᱟᱴᱯᱷᱚᱨᱢ ᱠᱷᱚᱱᱟᱜ ᱟᱯᱮ ᱠᱚᱢ ᱯᱩᱭᱥᱟᱹ ᱛᱮᱯᱮ ᱠᱤᱨᱤᱧ ᱠᱮᱭᱟ, ᱥᱚᱯᱤᱝ ᱠᱮᱭᱟ ᱯᱮ, ᱛᱚ ᱚᱱᱟ ᱤᱫᱤ ᱠᱟᱛᱮ ᱜᱮ ᱛᱮᱦᱮᱧᱟᱜ ᱵᱷᱤᱰᱤᱭᱳ᱾ ᱛᱚ ᱟᱯᱮ ᱧᱮᱞ ᱯᱮ ᱰᱤᱥᱯᱞᱮ ᱨᱮ᱾ ᱛᱚ ᱡᱩᱫᱤ ᱟᱯᱮ ᱯᱨᱚᱰᱟᱠᱴ ᱟᱭᱰᱤ ᱯᱮ ᱵᱟᱲᱟᱭᱟ, ᱟᱯᱮ ᱯᱨᱚᱰᱟᱠᱴ ᱟᱭᱰᱤ ᱯᱮ ᱮᱢᱟᱭᱟ, ᱵᱟᱝᱠᱷᱟᱱ ᱟᱯᱮ ᱠᱤᱣᱟᱨᱰ ᱱᱚᱰᱮ ᱯᱮ ᱥᱟᱨᱪᱟ᱾ ᱛᱚ ᱱᱚᱰᱮ ᱪᱮᱫ ᱯᱮ ᱪᱤᱠᱟᱹᱭᱟ? ᱥᱟᱱᱛᱟᱲᱤ, ᱥᱟᱱᱛᱟᱲᱤ ᱯᱟᱹᱧᱪᱤ ᱥᱟᱹᱲᱤ, ᱵᱟᱝ, ᱥᱟᱱᱛᱟᱲᱤ ᱯᱟᱹᱧᱪᱤ ᱥᱟᱹᱲᱤ᱾ ᱚᱠᱚᱭ ᱡᱩᱫᱤ ᱫᱚᱨᱠᱟᱨ ᱥᱟᱱᱛᱟᱲᱤ ᱯᱟᱹᱧᱪᱤ ᱥᱟᱹᱲᱤ ᱥᱟᱨᱪᱟ, ᱟᱨ ᱚᱠᱚᱭᱟᱜ ᱡᱩᱫᱤ ᱥᱟᱱᱛᱟᱲᱤ ᱴᱨᱟᱰᱤᱥᱚᱱᱟᱞ ᱥᱟᱹᱲᱤ ᱫᱚᱨᱠᱟᱨ, ᱮᱱᱠᱷᱟᱱ ᱥᱟᱱᱛᱟᱲᱤ ᱴᱨᱟᱰᱤᱥᱚᱱᱟᱞ ᱥᱟᱹᱲᱤ ᱟᱡ ᱮ ᱥᱟᱨᱪᱟ᱾ ᱛᱚ ᱪᱮᱫ ᱯᱮ ᱪᱤᱠᱟᱹᱭᱟ? ᱟᱯᱮ ᱡᱩᱫᱤ ᱥᱟᱱᱛᱟᱲᱤ ᱯᱟᱹᱧᱪᱤ ᱥᱟᱹᱲᱤ ᱫᱚᱨᱠᱟᱨ, ᱟᱯᱮ ᱥᱟᱱᱛᱟᱲᱤ ᱯᱟᱹᱧᱪᱤ ᱥᱟᱹᱲᱤ ᱟᱯᱮ ᱥᱟᱨᱪ ᱠᱮᱜᱼᱟ ᱯᱮ᱾ ᱛᱚ ᱯᱷᱨᱮᱱᱰ, ᱛᱚ ᱟᱯᱮ ᱯᱮ ᱧᱮᱞᱮᱜᱼᱟ ᱦᱮᱡ ᱮᱱᱟ᱾ ᱛᱚ ᱱᱚᱰᱮ ᱧᱮᱞ ᱢᱮ, ᱤᱧ ᱪᱮᱫ ᱤᱧ ᱥᱟᱨᱪ ᱠᱮᱜᱼᱟ? ᱥᱟᱱᱛᱟᱲᱤ ᱯᱟᱹᱧᱪᱤ ᱥᱟᱹᱲᱤ᱾ ᱥᱟᱱᱛᱟᱲᱤ ᱯᱟᱹᱧᱪᱤ ᱥᱟᱹᱲᱤᱧ ᱥᱟᱨᱪ ᱠᱮᱜᱼᱟ, ᱱᱚᱰᱮ ᱟᱹᱰᱤᱜᱟᱱ ᱥᱟᱹᱲᱤ ᱦᱮᱡ ᱮᱱᱟ᱾ ᱛᱚ ᱚᱱᱟ ᱵᱷᱤᱛᱤᱨ ᱠᱷᱚᱱᱟᱜ ᱟᱯᱮ ᱵᱟᱪᱷᱟᱣ ᱦᱩᱭ ᱟᱯᱮᱭᱟ ᱚᱠᱟ ᱫᱚ ᱥᱟᱱᱛᱟᱲ ᱥᱟᱹᱲᱤ ᱠᱟᱱᱟ, ᱚᱠᱟ ᱫᱚ ᱵᱟᱝ ᱠᱟᱱᱟ ᱢᱮᱱᱛᱮ᱾ ᱛᱚ ᱟᱯᱮ ᱯᱮ ᱵᱟᱪᱷᱟᱣ᱾ ᱛᱚ ᱱᱚᱰᱮ ᱧᱮᱞ ᱢᱮ, ᱤᱧ ᱡᱟᱦᱟᱸᱧ ᱧᱮᱞᱮᱜᱼᱟ ᱱᱚᱰᱮ 7% ᱚᱯᱷ ᱢᱮᱱᱟᱜᱼᱟ, ᱮᱸᱰᱮ ᱠᱷᱚᱱ ᱛᱮ 10% ᱚᱯᱷ ᱢᱮᱱᱟᱜᱼᱟ᱾ ᱤᱱᱟᱹ ᱵᱷᱤᱛᱨᱤ ᱨᱮᱜᱮ ᱱᱚᱣᱟ ᱢᱮᱱᱟᱜᱼᱟ, ᱡᱮ ᱥᱟᱱᱛᱟᱲᱤ ᱠᱚ ᱟᱨ ᱪᱷᱟᱹᱛᱤᱠ ᱠᱚᱣᱟᱜ ᱥᱟᱹᱲᱤ ᱠᱚ, ᱡᱟᱦᱟᱸ ᱰᱤᱥᱠᱟᱣᱩᱱᱴ ᱢᱮᱱᱟᱜᱼᱟ 10%, 7% ᱤᱱᱟᱹ ᱵᱷᱤᱛᱨᱤ ᱨᱮᱜᱮ ᱢᱮᱱᱟᱜᱼᱟ᱾ ᱟᱨ ᱚᱛᱤ ᱵᱮᱥᱤ ᱨᱮ 14% ᱤᱱᱟᱹ ᱵᱷᱤᱛᱨᱤ ᱨᱮ ᱢᱮᱱᱟᱜᱼᱟ᱾ ᱛᱚ ᱟᱯᱮ ᱱᱚᱰᱮ ᱥᱤᱞᱮᱠᱴ ᱟᱯᱮ ᱫᱚ, ᱟᱯᱮ ᱧᱮᱞ ᱯᱮ, ᱟᱯᱮ ᱚᱠᱟ ᱟᱯᱮ ᱯᱮ ᱠᱩᱥᱤᱭᱟᱜ ᱠᱟᱱᱟ, ᱚᱱᱟ ᱟᱯᱮ ᱯᱮ ᱥᱤᱞᱮᱠᱴᱟ᱾ ᱮᱸᱰᱮ ᱠᱷᱚᱱ ᱛᱮ ᱚᱱᱟ ᱟᱯᱮ ᱡᱟᱦᱟᱸ ᱯᱮ ᱠᱩᱥᱤᱭᱟᱜᱼᱟ, ᱚᱱᱟ ᱟᱯᱮ ᱯᱮ ᱧᱮᱞ ᱠᱟᱜ ᱛᱤᱱᱟᱹᱜ ᱯᱟᱨᱥᱮᱱᱴ ᱚᱯᱷ ᱢᱮᱱᱟᱜᱼᱟ᱾ ᱛᱚ ᱱᱚᱰᱮ ᱧᱮᱞ ᱢᱮ, ᱴᱳᱴᱟᱞ ᱱᱚᱰᱮ ᱢᱮᱱᱟᱜᱼᱟ ᱯᱨᱟᱭᱤᱥ, ᱛᱚ ᱧᱮᱞ ᱢᱮ ᱱᱚᱰᱮ ᱴᱳᱴᱟᱞ ᱢᱮᱱᱟᱜᱼᱟ 1245 ᱢᱮᱱᱟᱜᱼᱟ᱾ 1245 ᱢᱮᱱᱟᱜ ᱠᱷᱟᱱ ᱫᱚ ᱱᱚᱰᱮ 7% ᱚᱯᱷ ᱠᱷᱟᱱ ᱫᱚ 1159, ᱢᱟᱱᱮ 1159᱾ ᱛᱚ 1159᱾ ᱮᱸᱰᱮ ᱠᱷᱚᱱ ᱛᱮ ᱚᱱᱟ ᱞᱟᱛᱟᱨ ᱨᱮ ᱢᱮᱱᱟᱜᱼᱟ 855, ᱚᱱᱟ 7% ᱚᱯᱷ ᱠᱷᱟᱱ ᱫᱚ 796᱾ ᱚᱱᱠᱟᱜᱮ ᱱᱟᱛᱮ ᱦᱚᱸ ᱢᱮᱱᱟᱜᱼᱟ᱾ ᱛᱚ ᱟᱯᱮ ᱚᱠᱟ ᱟᱯᱮ ᱯᱮ ᱠᱩᱥᱤᱭᱟᱜ ᱠᱟᱱᱟ, ᱛᱚ ᱚᱠᱟ ᱢᱮᱱᱟᱜᱼᱟ 2%, ᱚᱠᱟ ᱢᱮᱱᱟᱜᱼᱟ 1%, ᱚᱠᱟ ᱢᱮᱱᱟᱜᱼᱟ 7%, ᱚᱠᱟ ᱢᱮᱱᱟᱜᱼᱟ 10%᱾ ᱥᱟᱱᱛᱟᱲᱤ ᱯᱟᱹᱧᱪᱤ ᱥᱟᱹᱲᱤ, ᱥᱟᱱᱛᱟᱲᱤ ᱡᱷᱟᱹᱞᱟᱜ ᱠᱚ, ᱞᱩᱢᱟᱹᱝ ᱥᱟᱹᱲᱤ ᱠᱚ ᱟᱨ ᱠᱟᱪᱟ ᱠᱚ ᱟᱨ ᱜᱤᱫᱽᱨᱟᱹ ᱞᱟᱹᱜᱤᱫ ᱯᱟᱹᱧᱪᱤ ᱥᱟᱹᱲᱤ ᱠᱚ ᱟᱯᱮ ᱮᱵᱷᱮᱞᱮᱵᱚᱞ ᱯᱮ ᱧᱟᱢᱮᱜᱼᱟ᱾ ᱛᱚ ᱡᱟᱦᱟᱸ ᱟᱯᱮ ᱩᱯᱟᱹᱞ ᱢᱟᱨᱴ ᱨᱮᱯᱮ ᱧᱟᱢᱮᱫ ᱛᱟᱦᱮᱸᱫ, ᱮᱸᱰᱮ ᱥᱟᱹᱜᱩᱱ ᱥᱚᱯ ᱨᱮᱯᱮ ᱧᱟᱢᱮᱫ ᱛᱟᱦᱮᱸᱫ, ᱢᱮᱥᱳ ᱨᱮ ᱟᱯᱮ ᱥᱟᱱᱛᱟᱲ ᱞᱩᱜᱽᱲᱤ ᱠᱚ ᱟᱯᱮ ᱮᱵᱷᱮᱞᱮᱵᱚᱞ ᱯᱮ ᱧᱟᱢᱮᱜᱼᱟ᱾ ᱢᱮᱥᱳ ᱦᱩᱭᱩᱜ ᱠᱟᱱᱟ ᱠᱚᱢ ᱯᱨᱟᱭᱤᱥ᱾ ᱛᱚ ᱟᱯᱮ ᱧᱮᱞ ᱯᱮ, ᱡᱟᱦᱟᱸ ᱡᱤᱱᱤᱥ ᱜᱮ ᱟᱯᱮ ᱡᱩᱫᱤ ᱯᱮ ᱥᱟᱨᱪᱮᱜᱼᱟ, ᱩᱯᱟᱹᱞ ᱢᱟᱨᱴ, ᱮᱸᱰᱮ ᱠᱷᱚᱱ ᱛᱮ ᱥᱟᱹᱜᱩᱱ ᱥᱚᱯ, ᱮᱸᱰᱮ ᱠᱷᱚᱱ ᱛᱮ ᱯᱷᱞᱤᱯᱠᱟᱨᱴ, ᱮᱸᱰᱮ ᱠᱷᱚᱱ ᱛᱮ ᱟᱢᱟᱡᱚᱱ, ᱚᱸᱰᱮ ᱠᱷᱚᱱᱟᱜ ᱟᱯᱮ ᱧᱮᱞ ᱯᱮ ᱡᱮ ᱟᱵᱚ ᱢᱮᱥᱳ, ᱚᱱᱟ ᱨᱮᱱᱟᱜ ᱯᱨᱟᱭᱤᱥ ᱠᱟᱹᱡ ᱰᱤᱯᱷᱟᱨᱮᱱᱥ ᱜᱮᱭᱟ᱾ ᱛᱚ ᱯᱨᱟᱭᱤᱥ ᱰᱤᱯᱷᱟᱨᱮᱱᱥ ᱜᱮᱭᱟ, ᱟᱯᱮ ᱧᱮᱞ ᱯᱮ, ᱟᱯᱮ ᱚᱠᱟ ᱟᱯᱮ ᱯᱮ ᱠᱩᱥᱤᱭᱟᱜ ᱠᱟᱱᱟ ᱯᱨᱟᱭᱤᱥ ᱦᱟᱸᱜ, ᱚᱱᱟ ᱤᱫᱤ ᱠᱟᱛᱮ ᱜᱮ ᱟᱯᱮ ᱯᱮ ᱥᱚᱯᱤᱝ ᱠᱮᱭᱟ᱾ ᱛᱚ ᱛᱮᱦᱮᱧᱟᱜ ᱵᱷᱤᱰᱤᱭᱳ ᱟᱯᱮ ᱯᱮ ᱵᱟᱲᱟᱭ ᱠᱮᱜᱼᱟ ᱡᱮ ᱥᱟᱱᱛᱟᱲᱤ ᱞᱩᱜᱽᱲᱤ ᱠᱚ ᱟᱯᱮ ᱢᱮᱥᱳ ᱨᱮᱦᱚᱸ ᱟᱯᱮ ᱯᱮ ᱧᱟᱢᱮᱫ ᱜᱮᱭᱟ᱾ ᱛᱚ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱯᱮ, ᱟᱨ ᱚᱠᱚᱭ ᱠᱚᱯᱮ ᱱᱟᱣᱟ ᱜᱮᱭᱟ, ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱱ, ᱟᱯᱮ ᱥᱟᱵᱥᱠᱨᱟᱭᱤᱵ ᱨᱮ ᱠᱞᱤᱠ ᱯᱮ, ᱤᱱᱟᱹ ᱛᱟᱭᱚᱢ ᱱᱳᱴᱤᱯᱷᱤᱠᱮᱥᱚᱱ ᱚᱱ ᱨᱮᱜᱮ ᱫᱚᱦᱚ ᱠᱟᱜ ᱯᱮ᱾ ᱱᱚᱝᱠᱟ ᱜᱮ ᱤᱭᱩᱴᱩᱵ ᱨᱤᱞᱮᱴᱮᱰ ᱥᱟᱶᱛᱮ ᱟᱯᱞᱤᱠᱮᱥᱚᱱ ᱨᱤᱵᱷᱤᱭᱩ ᱧᱮᱞ ᱠᱮᱜᱼᱟ ᱯᱮ, ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ, ᱟᱯᱮ ᱠᱚᱢᱮᱱᱴ ᱵᱚᱠᱥ ᱨᱮ ᱠᱚᱢᱮᱱᱴ ᱯᱮ, ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱯᱮ᱾ ᱢᱟ ᱛᱚᱵᱮ, ᱡᱚᱦᱟᱨ᱾